ᱦᱮᱞᱳ ᱯᱷᱨᱮᱱᱰ, ᱤᱧ ᱚᱥᱳᱠ, ᱟᱯᱮ ᱧᱮᱞᱮᱫᱼᱟ ᱯᱮ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱤᱭᱩᱴᱩᱵᱽ ᱨᱤᱞᱮᱴᱮᱰ ᱟᱯᱰᱮᱴ ᱵᱷᱤᱰᱤᱭᱳ ᱟᱯᱮ ᱴᱷᱮᱱ ᱟᱹᱜᱩ ᱟᱠᱟᱫᱟᱹᱧ, ᱡᱟᱦᱟᱸ ᱠᱤ ᱱᱤᱛᱚᱝ ᱟᱵᱚ ᱥᱟᱱᱛᱟᱲ ᱠᱚᱣᱟᱜ ᱞᱟᱹᱜᱤᱫ ᱟᱹᱰᱤᱜᱟᱱ ᱱᱟᱯᱟᱭ ᱠᱟᱛᱷᱟ ᱠᱟᱱᱟ ᱡᱮ ᱟᱵᱚ ᱥᱟᱱᱛᱟᱲ ᱛᱮ ᱡᱟᱦᱟᱸ ᱤᱭᱩᱴᱩᱵᱽ ᱨᱮ ᱵᱷᱤᱰᱤᱭᱳ ᱠᱚᱵᱚ ᱟᱯᱞᱳᱰᱮᱜᱼᱟ, ᱟᱯᱞᱳᱰ ᱠᱮᱫ ᱛᱟᱭᱚᱢ ᱚᱸᱰᱮ ᱡᱮ ᱛᱟᱦᱮᱱ ᱠᱟᱱᱟ ᱞᱟᱛᱟᱨ ᱨᱮ, ᱛᱚ ᱵᱷᱤᱰᱤᱭᱳ ᱞᱮᱝᱜᱩᱭᱮᱡᱽ ᱠᱮᱯᱥᱚᱱ ᱥᱟᱨᱴᱤᱯᱷᱤᱠᱮᱴ, ᱚᱱᱟᱜᱮ ᱟᱵᱚ ᱚᱸᱰᱮ ᱪᱮᱫ ᱵᱚ ᱪᱮᱠᱟᱭᱟ ᱡᱮ ᱵᱷᱤᱰᱤᱭᱳ ᱞᱮᱝᱜᱩᱭᱮᱡᱽ ᱛᱟᱦᱮᱱ ᱠᱟᱱᱟ, ᱚᱱᱟ ᱵᱷᱤᱰᱤᱭᱳ ᱞᱮᱝᱜᱩᱭᱮᱡᱽ ᱟᱵᱚ ᱥᱟᱱᱛᱟᱲ ᱛᱮᱵᱚ ᱮᱢ ᱠᱮᱭᱟ᱾ ᱛᱚ ᱫᱮᱞᱟ ᱵᱚ ᱚᱱᱟᱜᱮ ᱧᱮᱞ ᱢᱟ ᱢᱟᱲᱟᱝ ᱥᱮᱫ ᱪᱮᱫ ᱞᱮᱠᱟ ᱟᱯᱮ ᱥᱟᱱᱛᱟᱲ ᱛᱮ ᱚᱸᱰᱮ ᱯᱮ ᱮᱢ ᱠᱮᱭᱟ ᱢᱮᱱᱛᱮ, ᱥᱟᱱᱛᱟᱲ ᱞᱮᱝᱜᱩᱭᱮᱡᱽ ᱯᱮ ᱮᱢ ᱠᱮᱭᱟ ᱢᱮᱱᱛᱮ᱾ ᱛᱚ ᱫᱮᱞᱟ ᱵᱚ, ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱢᱟ᱾ ᱢᱟᱲᱟᱝ ᱥᱮᱫ ᱵᱷᱤᱰᱤᱭᱳ ᱧᱮᱞ ᱢᱟ, ᱫᱮᱞᱟ ᱵᱚ ᱪᱮᱫ ᱞᱮᱠᱟ ᱟᱯᱮ ᱯᱮ ᱧᱟᱢ ᱠᱮᱭᱟ ᱥᱟᱱᱛᱟᱲᱤ ᱞᱮᱝᱜᱩᱭᱮᱡᱽ᱾ ᱟᱯᱮ ᱪᱮᱫ ᱯᱮ ᱪᱤᱠᱟᱹᱭᱟ? ᱟᱯᱮ ᱠᱨᱳᱢ ᱵᱨᱟᱣᱡᱟᱨ ᱯᱮ ᱠᱞᱤᱠᱟ᱾ ᱠᱨᱳᱢ ᱵᱨᱟᱣᱡᱟᱨ ᱠᱞᱤᱠ ᱠᱮᱫ ᱛᱟᱭᱚᱢ ᱟᱯᱮ ᱦᱤᱡᱩᱜ ᱟᱯᱮ ᱛᱚ ᱧᱮᱞ ᱢᱮ, ᱟᱯᱮ ᱱᱚᱝᱠᱟ ᱤᱱᱴᱟᱨᱯᱷᱮᱥ ᱧᱟᱢ ᱟᱯᱮᱭᱟ᱾ ᱛᱚ ᱟᱯᱮ ᱱᱚᱰᱮ ᱦᱮᱡ ᱮᱱ ᱛᱟᱭᱚᱢ, ᱛᱚ ᱡᱟᱦᱟᱸ ᱵᱷᱤᱰᱤᱭᱳ ᱟᱯᱮ ᱯᱮ ᱟᱯᱞᱳᱰ ᱟᱠᱟᱫ, ᱚᱱᱟ ᱟᱯᱮ ᱠᱟᱥᱴᱚᱢᱟᱭᱤᱡᱽ ᱟᱯᱮ ᱵᱟ ᱚᱱᱟ ᱰᱤᱥᱠᱨᱤᱯᱥᱚᱱ, ᱮᱸᱰᱮ ᱠᱷᱚᱱ ᱛᱮ ᱟᱯᱮ ᱯᱮ ᱮᱢᱟ ᱴᱮᱜᱽ ᱠᱚ, ᱮᱸᱰᱮ ᱠᱷᱚᱱ ᱛᱮ ᱟᱯᱮ ᱠᱟᱨᱰ ᱠᱚ ᱚᱱᱠᱟ ᱯᱮ ᱮᱢᱟ ᱟᱨ ᱞᱮᱝᱜᱩᱭᱮᱡᱽ ᱠᱚ ᱮᱢᱟ ᱯᱮ᱾ ᱛᱚ ᱪᱮᱫ ᱤᱧ ᱪᱤᱠᱟᱹᱭᱮᱫᱼᱟ, ᱤᱧ ᱫᱚ ᱯᱩᱭᱞᱩ ᱛᱤᱧ ᱟᱯᱞᱳᱰ ᱟᱠᱟᱫᱼᱟ᱾ ᱟᱯᱞᱳᱰ ᱠᱟᱛᱮ ᱱᱤᱛᱚᱝ ᱚᱱᱟ ᱰᱚᱴ ᱪᱤᱱᱦᱟᱹ ᱨᱤᱧ ᱠᱞᱤᱠᱮᱜᱼᱟ᱾ ᱰᱚᱴ ᱪᱤᱱᱦᱟᱹ ᱨᱮ ᱠᱞᱤᱠ ᱠᱟᱛᱮ ᱱᱚᱝᱠᱟ ᱤᱱᱴᱟᱨᱯᱷᱮᱥ ᱤᱧ ᱦᱮᱡ ᱟᱹᱫᱤᱧᱟ᱾ ᱛᱚ ᱱᱚᱝᱠᱟ ᱦᱮᱡ ᱮᱱ ᱛᱟᱭᱚᱢ ᱤᱧ ᱪᱮᱫ ᱤᱧ ᱪᱤᱠᱟᱹᱭᱟ? ᱛᱚ ᱠᱟᱨᱰ ᱮᱢ ᱦᱩᱭᱩᱜᱼᱟ, ᱮᱸᱰᱮ ᱠᱷᱚᱱ ᱛᱮ ᱮᱱᱰ ᱥᱠᱨᱤᱱ ᱮᱢ ᱦᱩᱭᱩᱜᱼᱟ᱾ ᱮᱸᱰᱮ ᱠᱷᱚᱱ ᱛᱮ ᱟᱨᱜᱮ ᱞᱟᱛᱟᱨ ᱥᱮᱫ ᱠᱟᱹᱢᱤ ᱢᱮᱱᱟᱜᱼᱟ, ᱱᱚᱰᱮ ᱛᱷᱟᱢᱵᱱᱮᱞ ᱮᱢ ᱦᱩᱭᱩᱜᱼᱟ᱾ ᱚᱱᱠᱟᱜᱮ ᱟᱯᱮ ᱛᱷᱟᱢᱵᱱᱮᱞ ᱠᱚ ᱮᱢ ᱯᱮ᱾ ᱛᱚ ᱮᱸᱰᱮ ᱠᱷᱚᱱ ᱛᱮ ᱱᱚᱰᱮ ᱯᱞᱮᱞᱤᱥᱴ ᱱᱚᱰᱮ ᱮᱢ ᱦᱩᱭᱩᱜᱼᱟ᱾ ᱛᱚ ᱚᱠᱟ ᱯᱞᱮᱞᱤᱥᱴ ᱨᱮ ᱤᱧ ᱱᱚᱣᱟᱧ ᱫᱚᱦᱚᱭᱟ? ᱤᱧ ᱫᱚ ᱱᱤᱭᱩᱡᱽ ᱟᱯᱰᱮᱴ ᱠᱟᱱᱟ, ᱱᱚᱣᱟ ᱱᱤᱭᱩᱡᱽ ᱟᱯᱰᱮᱴ ᱨᱮ ᱱᱚᱣᱟᱧ ᱫᱚᱦᱚ ᱠᱮᱜᱼᱟ᱾ ᱮᱸᱰᱮ ᱠᱷᱚᱱ ᱛᱮ ᱰᱚᱱ ᱠᱮᱜ ᱟᱹᱧ᱾ ᱮᱸᱰᱮ ᱠᱷᱚᱱ ᱛᱮ ᱟᱨᱜᱮ ᱞᱟᱛᱟᱨ ᱥᱮᱫ ᱦᱮᱡ ᱦᱩᱭᱩᱜᱼᱟ᱾ ᱮᱸᱰᱮ ᱥᱳ ᱢᱳᱨ ᱚᱞ ᱟᱠᱟᱱᱟ, ᱚᱱᱟᱨᱮ ᱠᱞᱤᱠ ᱯᱮ ᱟᱯᱮ᱾ ᱛᱚ ᱚᱱᱟᱨᱮ ᱠᱞᱤᱠ ᱠᱮᱫ ᱛᱟᱭᱚᱢ ᱟᱯᱮ ᱱᱚᱰᱮ ᱴᱮᱜᱽ ᱯᱮ ᱮᱢᱟ᱾ ᱴᱮᱜᱽ ᱮᱢ ᱠᱮᱫ ᱛᱟᱭᱚᱢ ᱛᱚ ᱱᱚᱰᱮ ᱤᱧ ᱟᱯᱮᱧ ᱞᱟᱹᱭ ᱟᱯᱮ ᱠᱟᱱᱟ ᱡᱮ ᱞᱮᱝᱜᱩᱭᱮᱡᱽ ᱮᱱᱰ ᱠᱮᱯᱥᱚᱱ ᱥᱟᱨᱴᱤᱯᱷᱤᱠᱮᱥᱚᱱ᱾ ᱛᱚ ᱱᱚᱰᱮ ᱟᱯᱮ ᱞᱮᱝᱜᱩᱭᱮᱡᱽ, ᱵᱷᱤᱰᱤᱭᱳ ᱞᱮᱝᱜᱩᱭᱮᱡᱽ, ᱱᱚᱰᱮ ᱟᱯᱮ ᱡᱟᱦᱟᱸ ᱡᱤᱧ ᱞᱟᱹᱭ ᱟᱯᱮ ᱠᱟᱱ ᱛᱟᱦᱮᱸᱫ ᱵᱷᱤᱰᱤᱭᱳ ᱞᱮᱝᱜᱩᱭᱮᱡᱽ, ᱱᱚᱣᱟ ᱵᱷᱤᱰᱤᱭᱳ ᱞᱮᱝᱜᱩᱭᱮᱡᱽ ᱱᱚᱰᱮ ᱟᱯᱮ ᱥᱟᱱᱛᱟᱲ ᱛᱮᱯᱮ ᱮᱢ ᱠᱮᱭᱟ᱾ ᱛᱚ ᱯᱩᱭᱞᱩ ᱚᱱᱠᱟ ᱜᱮ ᱵᱟᱭ ᱛᱟᱦᱮᱸ ᱠᱟᱱᱟ, ᱛᱚ ᱱᱚᱰᱮ ᱤᱧ ᱚᱱᱟᱛᱮ ᱦᱤᱱᱫᱤᱧ ᱮᱢ ᱞᱮᱫ ᱛᱟᱦᱮᱸᱫ᱾ ᱱᱤᱛᱚᱝ ᱟᱯᱮ ᱥᱟᱱᱛᱟᱲ ᱦᱚᱸᱯᱮ ᱮᱢ ᱠᱮᱭᱟ᱾ ᱛᱚ ᱚᱱᱟ ᱤᱫᱤ ᱠᱟᱛᱮ ᱠᱚᱢᱮᱱᱴ ᱦᱚᱸ ᱦᱮᱡ ᱞᱮᱱ ᱛᱟᱦᱮᱸᱫ ᱡᱮ ᱵᱷᱤᱰᱤᱭᱳ ᱨᱮ ᱟᱵᱚ ᱥᱟᱱᱛᱟᱲ ᱞᱮᱝᱜᱩᱭᱮᱡᱽ ᱮᱢ ᱠᱮᱭᱟ ᱥᱮ ᱵᱚ ᱵᱟᱝᱟ, ᱵᱷᱤᱰᱤᱭᱳ ᱞᱮᱝᱜᱩᱭᱮᱡᱽ᱾ ᱛᱚ ᱚᱱᱟᱜᱮ, ᱛᱚ ᱱᱤᱛᱚᱝ ᱟᱯᱮ ᱵᱷᱤᱰᱤᱭᱳ ᱞᱮᱝᱜᱩᱭᱮᱡᱽ ᱦᱚᱸ ᱱᱚᱰᱮ ᱯᱮ ᱮᱢ ᱠᱮᱭᱟ᱾ ᱛᱚ ᱱᱚᱰᱮ ᱠᱞᱤᱠ ᱢᱟ, ᱚᱱᱟᱨᱮ ᱠᱞᱤᱠ ᱢᱟ᱾ ᱛᱚ ᱤᱧ ᱫᱚ ᱦᱤᱱᱫᱤᱧ ᱮᱢ ᱞᱮᱫ ᱛᱟᱦᱮᱸᱫ, ᱯᱩᱭᱞᱩ ᱦᱤᱱᱫᱤ ᱜᱮ ᱛᱟᱦᱮᱸ ᱠᱟᱱᱟ, ᱚᱱᱟᱛᱮ ᱦᱤᱱᱫᱤᱧ ᱮᱢ ᱞᱮᱫ ᱛᱟᱦᱮᱸᱫ᱾ ᱛᱚ ᱱᱤᱛᱚᱝ ᱟᱯᱮ ᱥᱟᱱᱛᱟᱲ ᱦᱚᱸᱯᱮ ᱮᱢ ᱠᱮᱭᱟ, ᱟᱨ ᱩᱲᱤᱥᱥᱟ ᱨᱮ ᱡᱩᱫᱤ ᱢᱮᱱᱟᱜ ᱯᱮᱭᱟ ᱮᱱᱠᱷᱟᱱ ᱩᱲᱤᱭᱟᱹ ᱦᱚᱸ ᱟᱯᱮ ᱯᱮ ᱮᱢ ᱠᱮᱭᱟ᱾ ᱛᱚ ᱟᱯᱮᱭᱟᱜ ᱠᱩᱥᱤ᱾ ᱛᱚ ᱧᱮᱞ ᱢᱮ, ᱟᱯᱮ ᱚᱠᱟ ᱯᱮ ᱮᱢ ᱠᱮᱭᱟ ᱚᱱᱟᱜᱮ ᱟᱯᱮ ᱯᱮ ᱮᱢ ᱫᱟᱲᱮᱭᱟᱜᱼᱟ᱾ ᱛᱚ ᱱᱚᱰᱮ ᱧᱮᱞ ᱢᱮ, ᱩᱲᱤᱭᱟᱹ ᱢᱮᱱᱟᱜᱼᱟ, ᱩᱲᱤᱭᱟᱹ ᱢᱮᱱᱟᱜᱼᱟ, ᱛᱚ ᱥᱟᱱᱛᱟᱲ ᱢᱮᱱᱟᱜᱼᱟ, ᱥᱟᱱᱛᱟᱲ ᱦᱚᱸ ᱞᱟᱛᱟᱨ ᱨᱮ ᱢᱮᱱᱟᱜᱼᱟ᱾ ᱛᱚ ᱧᱮᱞ ᱢᱮ, ᱥᱟᱱᱛᱟᱲᱤ ᱚᱞ ᱟᱠᱟᱱᱟ, ᱥᱟᱝᱥᱠᱨᱤᱴ ᱥᱩᱨ ᱨᱮ, ᱚᱱᱟ ᱞᱟᱛᱟᱨ ᱨᱮ ᱚᱞ ᱟᱠᱟᱱᱟ ᱥᱟᱱᱛᱟᱲᱤ᱾ ᱚᱱᱟ ᱥᱟᱱᱛᱟᱲᱤ ᱱᱚᱰᱮ ᱟᱯᱮ ᱯᱮ ᱠᱞᱤᱠ ᱠᱮᱭᱟ, ᱛᱚ ᱵᱷᱤᱰᱤᱭᱳ ᱞᱮᱝᱜᱩᱭᱮᱡᱽ ᱦᱩᱭᱱᱟ ᱥᱟᱱᱛᱟᱲ᱾ ᱛᱚ ᱡᱟᱦᱟᱸ ᱟᱯᱮ ᱞᱮᱝᱜᱩᱭᱮᱡᱽ ᱛᱮᱯᱮ ᱵᱮᱱᱟᱣ ᱟᱠᱟᱫ, ᱚᱱᱟ ᱦᱩᱭᱩᱜ ᱠᱟᱱᱟ ᱥᱟᱱᱛᱟᱲᱤ ᱞᱮᱝᱜᱩᱭᱮᱡᱽ ᱵᱷᱤᱰᱤᱭᱳ᱾ ᱛᱚ ᱮᱱᱠᱷᱟᱱ ᱵᱷᱤᱰᱤᱭᱳ ᱞᱮᱝᱜᱩᱭᱮᱡᱽ ᱦᱩᱭᱱᱟ ᱥᱟᱱᱛᱟᱲ᱾ ᱚᱸᱰᱮ ᱟᱯᱮ ᱠᱞᱤᱠ ᱠᱟᱛᱮ ᱛᱟᱭᱚᱢ ᱱᱚᱣᱟ ᱟᱯᱮ ᱯᱮ ᱥᱮᱵᱷ ᱠᱮᱭᱟ᱾ ᱥᱮᱵᱷ ᱨᱮ ᱠᱞᱤᱠ ᱮᱱᱟ᱾ ᱛᱚ ᱚᱱᱮ ᱚᱱᱠᱟ ᱟᱯᱮ ᱵᱷᱤᱰᱤᱭᱳ ᱞᱮᱝᱜᱩᱭᱮᱡᱽ ᱟᱯᱮ ᱯᱮ ᱮᱢ ᱠᱮᱭᱟ ᱥᱟᱱᱛᱟᱲ ᱛᱮ, ᱪᱮᱫ ᱦᱚᱸ ᱚᱥᱩᱵᱤᱫᱷᱟ ᱵᱟᱝᱟ᱾ ᱯᱷᱨᱮᱱᱰ, ᱵᱷᱤᱰᱤᱭᱳ ᱯᱮ ᱧᱮᱞ ᱠᱮᱜᱼᱟ ᱡᱮ ᱟᱵᱚ ᱥᱟᱱᱛᱟᱲᱤ ᱞᱮᱝᱜᱩᱭᱮᱡᱽ ᱚᱸᱰᱮ ᱵᱷᱤᱰᱤᱭᱳ ᱨᱮ ᱪᱮᱫ ᱞᱮᱠᱟ ᱵᱚ ᱮᱰ ᱠᱮᱭᱟ, ᱡᱮ ᱵᱷᱤᱰᱤᱭᱳ ᱞᱮᱝᱜᱩᱭᱮᱡᱽ ᱛᱟᱦᱮᱱ ᱠᱟᱱᱟ, ᱚᱱᱟ ᱟᱵᱚ ᱪᱮᱫ ᱞᱮᱠᱟ ᱥᱟᱱᱛᱟᱲᱤ ᱞᱮᱝᱜᱩᱭᱮᱡᱽ ᱵᱚ ᱮᱰ ᱠᱮᱭᱟ, ᱞᱟᱹᱭᱟᱫ ᱯᱮᱭᱟᱹᱧ᱾ ᱛᱚ ᱚᱠᱚᱭ ᱠᱚ ᱵᱩᱡᱷᱟᱹᱣ ᱮᱱᱟ ᱯᱮ ᱵᱟᱯᱮ ᱵᱩᱡᱷᱟᱹᱣ ᱮᱱᱟ, ᱟᱯᱮ ᱠᱚᱢᱮᱱᱴ ᱵᱚᱠᱥ ᱨᱮ ᱠᱚᱢᱮᱱᱴ ᱢᱟ᱾ ᱱᱚᱝᱠᱟ ᱜᱮ ᱟᱨᱜᱮ ᱟᱯᱮ ᱴᱷᱮᱱ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮᱧ ᱦᱤᱡᱩᱜᱼᱟ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ, ᱱᱚᱝᱠᱟ ᱜᱮ ᱤᱭᱩᱴᱩᱵᱽ ᱨᱤᱞᱮᱴᱮᱰ ᱵᱷᱤᱰᱤᱭᱳ ᱧᱟᱢ ᱞᱟᱹᱜᱤᱫ ᱛᱮ᱾ ᱢᱟ ᱛᱚᱵᱮ, ᱡᱚᱦᱟᱨ᱾